ᱱᱚᱜᱼᱚ ᱱᱚᱣᱟ ᱯᱮ ᱧᱮᱞᱮᱫ ᱠᱟᱱᱟ ᱴᱟᱺᱰᱤ, ᱱᱚᱣᱟ ᱴᱟᱺᱰᱤ, ᱱᱚᱣᱟ ᱴᱟᱺᱰᱤ, ᱱᱚᱣᱟ ᱴᱟᱺᱰᱤ ᱫᱚ ᱚᱱᱟ ᱛᱷᱟᱹᱭᱟᱹ ᱛᱷᱟᱹᱭᱟᱹ ᱛᱮᱠᱚ ᱯᱩᱴᱩᱨ ᱪᱟᱵᱟᱣ ᱠᱟᱜᱼᱟ᱾ ᱧᱮᱞ ᱠᱚ ᱛᱟᱵᱚᱱ ᱯᱮ᱾ ᱟᱨ ᱦᱟᱭ ᱜᱟᱛᱮ ᱠᱚ, ᱡᱚᱦᱟᱨ ᱜᱮ᱾ ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱛᱮᱦᱮᱧ ᱫᱚ ᱦᱮᱡ ᱦᱩᱭ ᱠᱟᱱᱟ, ᱚᱠᱟᱨᱮ ᱵᱟᱲᱟᱭ ᱯᱮ? ᱦᱳᱥᱴᱮᱞ, ᱦᱟᱛᱤᱢᱟᱨᱟ ᱦᱳᱥᱴᱮᱞ, ᱴᱷᱤᱠ ᱜᱮᱭᱟ᱾ ᱟᱨ ᱱᱚᱰᱮᱱ ᱠᱚ ᱜᱟᱛᱮ ᱜᱮ, ᱧᱮᱞ ᱠᱚᱯᱮ ᱥᱴᱩᱰᱮᱱᱴᱥ ᱱᱚᱰᱮ ᱠᱚ ᱜᱟᱛᱮᱜ ᱠᱟᱱᱟ, ᱵᱷᱚᱞᱤᱵᱚᱞ ᱠᱚ ᱢᱮᱛᱟᱜᱼᱟ ᱱᱚᱣᱟ ᱫᱚ, ᱧᱮᱞ ᱠᱟᱜ, ᱟᱨ ᱵᱟᱲᱟᱭ ᱯᱮ ᱥᱮ ᱵᱟᱝ, ᱱᱚᱣᱟ ᱫᱚ ᱵᱷᱚᱞᱤᱵᱚᱞ ᱠᱚ ᱢᱮᱛᱟᱜᱼᱟ, ᱴᱷᱤᱠ ᱜᱮᱭᱟ᱾ ᱟᱨ ᱵᱟᱲᱟᱭ ᱜᱮᱭᱟᱵᱚᱱ ᱟᱵᱚ ᱵᱷᱟᱨᱚᱛ ᱨᱮᱭᱟᱜ ᱢᱟ ᱨᱟᱥᱴᱨᱤᱭᱚ ᱠᱷᱮᱞ ᱢᱟ ᱪᱮᱫ ᱠᱟᱱᱟ? ᱪᱮᱫ ᱠᱟᱱᱟ? ᱦᱚᱠᱤ᱾ ᱦᱚᱠᱤ᱾ ᱦᱚᱠᱤ ᱠᱟᱱᱟ, ᱴᱷᱤᱠ ᱜᱮᱭᱟ᱾ ᱚᱱᱟ ᱫᱚ ᱪᱮᱫ ᱠᱷᱮᱞ ᱠᱟᱱᱟ ᱵᱟᱹᱧ ᱵᱟᱲᱟᱭᱟ, ᱢᱮᱱᱠᱷᱟᱱ ᱜᱟᱛᱮᱜ ᱠᱟᱱᱟ ᱠᱚ ᱟᱹᱰᱤ ᱨᱩᱪᱤ ᱠᱮ ᱥᱟᱛ, ᱟᱹᱰᱤ ᱢᱚᱡᱽ ᱜᱮ, ᱟᱹᱰᱤ ᱨᱳᱢᱟᱱᱪᱤᱠ ᱜᱮ᱾ ᱟᱨ ᱱᱩᱠᱩ ᱧᱮᱞ ᱠᱚ ᱛᱟᱵᱚᱱ ᱯᱮ᱾ ᱟᱫᱚ ᱤᱧ ᱦᱚᱸ ᱵᱟᱹᱧ ᱜᱟᱛᱮ ᱵᱟᱲᱟᱣ ᱠᱟᱱᱟ, ᱟᱭᱢᱟ ᱫᱤᱱᱤᱧ ᱜᱟᱛᱮ ᱞᱮᱱᱟ, ᱟᱫᱚ ᱵᱟᱲᱟᱭ ᱥᱮ ᱵᱟᱹᱧ ᱵᱟᱲᱟᱭᱟ, ᱴᱷᱤᱠ ᱜᱮᱭᱟ᱾ ᱱᱚᱝᱠᱟ ᱫᱚᱧ ᱵᱟᱲᱟᱭ ᱜᱮᱭᱟ, ᱴᱷᱤᱠ ᱜᱮᱭᱟ, ᱱᱤᱭᱚᱢ ᱪᱮᱫ ᱞᱮᱠᱟ ᱚᱱᱟ ᱵᱟᱹᱧ ᱵᱟᱲᱟᱭᱟ᱾ ᱟᱨ ᱱᱩᱭ ᱢᱮᱱᱟᱭᱟ ᱠᱷᱤᱞᱟᱲᱤ᱾ ᱱᱩᱭ ᱢᱤᱫᱴᱮᱡ ᱠᱷᱤᱞᱟᱲᱤ, ᱱᱩᱭ ᱫᱚᱭ ᱵᱟᱲᱟᱭ ᱜᱮᱭᱟ ᱯᱟᱥᱮᱡ, ᱴᱷᱤᱠ ᱜᱮᱭᱟ᱾ ᱟᱫᱚ ᱦᱟᱸᱜ ᱞᱤᱧ ᱜᱟᱛᱮᱜᱼᱟ ᱦᱟᱸᱜ᱾ ᱟᱫᱚ ᱞᱤᱧ ᱜᱟᱛᱮᱜᱼᱟ ᱦᱟᱸᱜ, ᱴᱷᱤᱠ ᱜᱮᱭᱟ᱾ ᱫᱮᱞᱟ ᱢᱚᱡᱽ ᱛᱮᱧ ᱩᱫᱩᱜ ᱟᱯᱮ ᱠᱟᱱᱟ ᱪᱮᱫ ᱞᱮᱠᱟ ᱠᱚ ᱜᱟᱛᱮᱜ ᱠᱟᱱᱟ᱾ ᱛᱚ ᱟᱯᱮ ᱦᱚᱸᱯᱮ ᱧᱮᱞᱟ ᱵᱚᱭᱦᱟ ᱠᱚ, ᱜᱟᱛᱮ ᱵᱷᱚᱞᱤᱵᱚᱞ ᱪᱮᱫ ᱞᱮᱠᱟ ᱠᱚ ᱜᱟᱛᱮᱜᱼᱟ᱾ ᱟᱨ ᱟᱯᱮ ᱯᱮ ᱪᱮᱫᱟ᱾ ᱟᱨ ᱚᱠᱚᱭ ᱠᱚ ᱵᱟᱰᱟᱭ ᱠᱷᱟᱱ ᱩᱱᱠᱩ ᱦᱚᱸ ᱠᱚᱢᱮᱱᱴ ᱯᱮ᱾ ᱡᱮ ᱵᱚᱞᱮ ᱟᱯᱮ ᱦᱚᱸᱯᱮ ᱵᱟᱰᱟᱭᱟ᱾ ᱦᱮᱸ, ᱟᱨ ᱞᱟᱹᱭ ᱯᱮ ᱚᱠᱟᱨᱮ ᱢᱮᱪ ᱦᱩᱭᱩᱜ ᱠᱟᱱᱟ, ᱚᱸᱰᱮ ᱜᱮᱵᱚᱱ ᱪᱟᱞᱟᱜᱼᱟ᱾ ᱚᱸᱰᱮ ᱜᱮᱵᱚᱱ ᱪᱟᱞᱟᱜᱼᱟ, ᱴᱷᱤᱠ ᱜᱮᱭᱟ᱾ ᱟᱨ ᱢᱮᱨᱚᱢ, ᱠᱷᱟᱹᱥᱤ, ᱥᱩᱠᱨᱤ ᱡᱚᱛᱚ ᱵᱚᱱ ᱡᱤᱛᱟᱹᱣ ᱟᱹᱜᱩᱭᱟ᱾ ᱫᱚᱦᱚᱭᱟᱵᱚᱱ᱾ ᱴᱷᱤᱠ ᱜᱮᱭᱟ, ᱫᱮᱞᱟ ᱵᱚᱱ ᱧᱮᱞ ᱞᱮᱠᱚ ᱜᱮ᱾ हाँ, स्टार्ट कर दिया। और रोमियो, आहा, जोरदार ताली के साथ। वाह। वाह, रोमियो। ᱪᱮᱫ ᱞᱮᱠᱟ ᱯᱮ ᱟᱹᱭᱠᱟᱹᱣ ᱫᱟ ᱜᱟᱛᱮ, ᱞᱟᱹᱭ ᱯᱮ ᱠᱚᱢᱮᱱᱴ ᱨᱮ, ᱥᱩᱨᱮ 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 ᱞᱟᱹᱭ ᱯᱮ, ᱴᱷᱤᱠ ᱜᱮᱭᱟ? ᱟᱨ ᱱᱩᱭ ᱨᱳᱢᱤᱭᱳᱣᱟᱜ ᱜᱟᱛᱮ ᱧᱮᱞ ᱯᱮ᱾ ᱛᱤᱥ ᱫᱤᱫᱤ ᱞᱮᱠᱟ ᱜᱟᱛᱮ ᱥᱮ ᱵᱟᱭ ᱜᱟᱛᱮ ᱠᱟᱱᱟ, ᱴᱨᱮᱱ ᱨᱮ ᱯᱷᱮᱰ ᱠᱟᱱᱟ, ᱴᱷᱤᱠ ᱜᱮᱭᱟ? ᱟᱨ ᱵᱚᱱ ᱧᱮᱞ ᱛᱟᱭᱟ ᱪᱮᱫ ᱞᱮᱠᱟ ᱜᱟᱛᱮ ᱠᱟᱱᱟ᱾ ᱣᱟᱦ᱾ ᱟᱨ ᱱᱩᱭ ᱯᱮ ᱧᱮᱞᱮ ᱠᱟᱱ ᱜᱮᱭᱟ, ᱱᱩᱭ ᱯᱩᱸᱰ ᱜᱮ ᱜᱮᱧᱡᱤ ᱦᱩᱭᱩᱜ ᱦᱚᱨᱚᱜ ᱠᱟᱨ ᱞᱤᱞ ᱯᱮᱱᱴ, ᱱᱩᱭ ᱫᱚ ᱨᱳᱢᱤᱭᱳ ᱧᱩᱛᱩᱢ ᱛᱟᱭ, ᱴᱷᱤᱠ ᱜᱮᱭᱟ? ᱟᱨ ᱱᱩᱭ ᱫᱚᱭ ᱢᱮᱱᱫᱟ ᱵᱚᱞᱮ ᱱᱚᱣᱟ ᱵᱷᱚᱞᱤᱵᱚᱞ ᱤᱧ ᱜᱟᱛᱮ ᱞᱮᱱᱠᱷᱟᱱ ᱫᱚ ᱞᱟᱡ ᱠᱮᱴᱮᱡᱚᱜ ᱛᱤᱧᱟ᱾ ᱴᱷᱤᱠ ᱜᱮᱭᱟ, ᱞᱟᱡ ᱠᱮᱴᱮᱡᱚᱜᱼᱟ, ᱱᱚᱣᱟ ᱜᱟᱛᱮ ᱛᱮᱫᱚ ᱞᱟᱡ ᱫᱚ ᱵᱟᱝ ᱠᱮᱴᱮᱡᱚᱜᱼᱟ᱾ ᱴᱷᱤᱠ ᱜᱮᱭᱟ, ᱞᱟᱡ ᱜᱮ ᱞᱟᱹᱴᱩᱜᱼᱟ᱾ ᱟᱨ ᱞᱟᱡ ᱡᱩᱫᱤ ᱠᱟᱹᱴᱤᱡ ᱨᱮᱭᱟᱜ ᱛᱟᱦᱮᱱᱟ, ᱦᱟᱱᱟ ᱦᱟᱸᱰᱮ, ᱦᱟᱱᱟ ᱪᱮᱫ ᱠᱚ, ᱦᱟᱱᱟ ᱯᱷᱩᱴᱵᱚᱞ ᱜᱟᱛᱮ ᱦᱩᱭᱩᱜᱼᱟ, ᱦᱟᱱᱟ ᱦᱟᱱᱛᱮ ᱯᱷᱩᱴᱵᱚᱞ ᱜᱟᱛᱮᱜ ᱠᱟᱱᱟ ᱩᱱᱠᱩ᱾ ᱟᱫᱚ ᱡᱟᱦᱟᱸᱭ ᱡᱩᱫᱤ ᱞᱟᱡ ᱠᱟᱹᱴᱤᱡ ᱦᱚᱪᱚᱭ ᱨᱮᱭᱟᱜ ᱛᱟᱦᱮᱱ ᱛᱟᱯᱮᱭᱟ, ᱱᱚᱣᱟ ᱫᱚ ᱟᱞᱚᱯᱮ ᱜᱟᱛᱮᱜᱼᱟ᱾ ᱟᱨ ᱛᱮᱫ ᱜᱮ ᱞᱟᱡ ᱢᱚᱴᱟ ᱛᱟᱯᱮᱭᱟ᱾ ᱣᱟᱣ, ᱟᱹᱰᱤ ᱢᱚᱡᱽ ᱯᱟᱥ᱾ ᱣᱟᱣ, ᱯᱷᱟᱫᱟᱨ᱾ ᱟᱨ ᱞᱤᱞ ᱜᱮᱯᱮ ᱧᱮᱞᱮ ᱠᱟᱱ, ᱱᱩᱭ ᱯᱷᱟᱫᱟᱨ, ᱱᱩᱭ ᱦᱟᱱᱮ ᱪᱮᱫ ᱪᱚ ᱠᱚ ᱚᱞ ᱟᱠᱟᱫ ᱛᱟᱭ, ᱵᱟᱹᱧ ᱧᱮᱞ ᱴᱷᱤᱠ ᱫᱟ᱾ ᱩᱱᱤ ᱫᱚ ᱦᱳᱥᱴᱮᱞ ᱨᱮᱱ ᱯᱷᱟᱫᱟᱨ ᱠᱟᱱ ᱛᱟᱞᱮᱭᱟ᱾ ᱥᱟᱱᱛ ᱥᱛᱷᱟᱱᱤ ᱡᱮᱵᱤᱭᱟᱨ ᱠᱚᱞᱮᱡᱽ ᱨᱟᱸᱪᱤ ᱚᱞ ᱠᱟᱱᱟ᱾ ᱚᱱᱟ ᱜᱮᱧᱡᱤ ᱦᱚᱨᱚᱜ ᱠᱟᱜᱼᱟᱭ ᱱᱩᱭ ᱯᱷᱟᱫᱟᱨ ᱠᱟᱱ ᱛᱟᱞᱮᱭᱟ ᱱᱩᱭ ᱫᱚ, ᱴᱷᱤᱠ ᱜᱮᱭᱟ᱾ ᱟᱨ ᱱᱩᱭᱴᱟᱜ ᱫᱚ ᱦᱳᱥᱴᱮᱞ ᱢᱟᱦᱟᱥᱚᱭ ᱠᱟᱱ ᱛᱟᱞᱮᱭᱟᱭ᱾ ᱟᱹᱰᱤ ᱫᱟᱨᱚᱱ ᱜᱮ ᱧᱮᱞᱚᱜ ᱠᱟᱱ ᱛᱟᱞᱮᱭᱟ᱾ ᱯᱟᱲᱟᱣ ᱱᱟ ᱮᱱᱮᱡ᱾ ᱟᱨ ᱵᱟᱨᱭᱟ ᱧᱮᱞ ᱧᱟᱢ ᱠᱟᱜ ᱠᱤᱱᱟ, ᱵᱟᱨᱭᱟ ᱜᱟᱛᱮ ᱠᱚᱲᱟ᱾ ᱴᱷᱤᱠ ᱜᱮᱭᱟ, ᱩᱱᱠᱤᱱ ᱤᱧ ᱠᱩᱞᱤ ᱞᱮᱠᱤᱱ ᱜᱮ᱾ ᱟᱦᱟ, ᱡᱚᱡᱚᱢ ᱥᱟᱱᱟ ᱦᱚᱪᱚ ᱠᱤᱫᱤᱧᱟ᱾ ᱡᱚᱢ ᱫᱟ ᱢᱚᱜᱽ ᱨᱮ, ᱢᱚᱜᱽ ᱨᱮᱠᱤᱱ ᱡᱚᱢ ᱫᱟ᱾ ᱩᱫᱩᱜ ᱟᱯᱮ ᱠᱟᱹᱱᱟᱹᱧ ᱢᱚᱡᱽ ᱛᱮ᱾ ᱟᱨ ᱫᱮᱠᱷᱳ, ᱪᱮᱫ ᱠᱟᱱᱟ? ᱚᱪᱚᱜ ᱛᱟᱢ ᱫᱮ ᱵᱟᱹᱵᱩ᱾ ᱵᱟᱫᱚᱢ ᱪᱟᱱᱟᱪᱩᱨ ᱟᱨ ᱠᱷᱟᱹᱡᱟᱹᱲᱤ᱾ ᱟᱨ ᱧᱮᱞᱮ ᱯᱮ ᱛᱤᱱᱟᱹᱜ ᱢᱚᱡᱽ ᱫᱩᱞᱟᱹᱲᱤᱭᱟᱹ ᱜᱤᱫᱽᱨᱟᱹ᱾ ᱦᱟᱭ ᱦᱟᱭ, ᱡᱚᱡᱚᱢ ᱥᱟᱱᱟ ᱞᱮᱠᱟ ᱡᱚᱡᱚᱢ ᱠᱟᱱᱟ ᱵᱮᱪᱟᱨᱟ᱾ ᱟᱨ ᱟᱢ ᱵᱟᱹᱵᱩ, ᱚᱠᱟᱨᱮ ᱠᱟᱱᱟ? ᱩᱱᱤ ᱫᱚ ᱡᱚᱢ ᱪᱟᱵᱟ ᱠᱮᱫᱟ᱾ ᱮᱭ ᱫᱮᱠᱷᱳ, ᱤᱧ ᱧᱮᱞᱛᱮ ᱡᱚᱢ ᱪᱟᱵᱟ ᱜᱚᱫ ᱠᱮᱫᱟ ᱟᱹᱰᱤ ᱩᱥᱟᱹᱨᱟ ᱜᱮ᱾ ᱢᱮᱱᱫᱟ ᱵᱟᱯᱮ ᱞᱚᱪᱷᱟᱭᱟ, ᱞᱚᱪᱷᱟᱭᱟ ᱥᱮ ᱪᱮᱫ, ᱚᱱᱟ ᱤᱭᱟᱹᱛᱮ ᱩᱥᱟᱹᱨᱟ ᱡᱚᱢ ᱪᱟᱵᱟ ᱜᱚᱫ ᱠᱮᱫᱟ᱾ ᱫᱟᱜ ᱦᱚᱸ ᱪᱟᱵᱟ ᱠᱮᱫᱟ ᱥᱮ ᱪᱮᱫ? ᱳ, ᱫᱟᱜ ᱫᱚ ᱵᱟᱭ ᱧᱩ ᱠᱟᱫᱟ᱾ ᱟᱪᱪᱷᱟ, ᱚᱠᱟᱨᱮ ᱠᱟᱱᱟ ᱵᱮᱱ ᱵᱟᱹᱵᱩ? ᱚᱠᱟᱨᱮ? ᱯᱚᱨᱟᱱᱯᱩᱨ? ᱢᱚᱦᱮᱥᱯᱩᱨ, ᱯᱚᱨᱟᱱᱯᱩᱨ? ᱢᱚᱦᱮᱥᱯᱩᱨ ᱥᱮᱭᱟᱜ? ᱟᱪᱪᱷᱟ, ᱪᱮᱫ ᱴᱚᱞᱟ? ᱯᱚᱪᱞᱟ᱾ ᱚᱱᱟ ᱛᱮᱜᱮ ᱯᱚᱪᱨᱟ ᱯᱚᱪᱨᱟ ᱜᱮ ᱧᱮᱞᱮᱫ ᱵᱮᱱᱟ᱾ ᱯᱚᱪᱨᱟ ᱜᱮᱭᱟ ᱵᱮᱱ ᱥᱮ ᱪᱮᱫ? ᱵᱟᱵᱮᱱ ᱯᱚᱪᱨᱟᱣᱟ? ᱚ, ᱵᱟᱹᱠᱤᱱ ᱯᱚᱪᱨᱟᱣᱟ, ᱴᱷᱤᱠ ᱜᱮᱭᱟ᱾ ᱛᱤᱱᱟᱹᱜ ᱨᱮᱵᱮᱱ ᱯᱟᱲᱦᱟᱜ ᱠᱟᱱᱟ? 1 ᱨᱮ᱾ ᱟᱨ ᱟᱢ? 1 ᱨᱮ᱾ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱢᱚᱡᱽ ᱛᱮᱜᱮ ᱵᱮᱱ ᱯᱟᱲᱦᱟᱜ ᱠᱟᱱᱟ? ᱴᱷᱤᱠ, ᱢᱚᱡᱽ ᱛᱮ ᱯᱟᱲᱦᱟᱜ ᱵᱮᱱ, ᱦᱳᱭ᱾ ᱦᱮᱸ, ᱦᱮᱸ᱾ ᱟᱹᱰᱤ ᱩᱥᱟᱹᱨᱟ ᱥᱤᱯᱤᱭᱮᱫᱟ ᱵᱚᱭᱦᱟ ᱠᱚ, ᱢᱮᱱᱫᱟ ᱡᱚᱢ ᱫᱚ ᱵᱟᱭ ᱡᱚᱢ ᱦᱚᱪᱚᱧᱟ᱾ ᱵᱟᱹᱧ ᱠᱚᱭ ᱢᱮᱭᱟ, ᱦᱮᱸ, ᱵᱟᱹᱧ ᱡᱚᱢ ᱢᱮ, ᱢᱚᱡᱽ ᱛᱮ ᱡᱚᱢ ᱢᱮ᱾ ᱟᱪᱪᱷᱟ, ᱵᱟᱹᱧ ᱠᱚᱭ ᱢᱮᱭᱟ᱾ ᱴᱷᱤᱠ ᱜᱮᱭᱟ᱾ ᱟᱨ ᱫᱟᱜ ᱫᱚ ᱵᱟᱢ ᱧᱩᱭᱫᱟ? ᱧᱩᱭ ᱛᱟᱢᱟ ᱥᱮ ᱪᱮᱫ? ᱦᱮᱸ? ᱤᱧ ᱴᱷᱮᱱ ᱠᱚᱫᱚ ᱥᱮ ᱪᱮᱫ? ᱢᱟ, ᱤᱧ ᱴᱷᱮᱱ ᱧᱩᱭ ᱜᱮᱭᱟ᱾ ᱴᱷᱤᱠ ᱜᱮᱭᱟ, ᱧᱩᱭᱮᱫ ᱛᱟᱦᱮᱱ ᱵᱮᱭᱟ ᱠᱚ᱾ जूठा खाने से दोस्ती बढ़ जाती है। ᱱᱩᱠᱤᱱ ᱫᱚ ᱫᱳᱥᱛᱤ ᱵᱟᱝ ᱠᱟᱱᱟ ᱠᱤᱱ, ᱵᱚᱭᱦᱟ ᱠᱟᱹᱴᱤᱡ ᱵᱚᱭᱦᱟ ᱞᱮᱠᱟ᱾ Hello, photo. ᱟᱨ ᱢᱤᱫᱴᱮᱱ ᱧᱟᱢ ᱠᱟᱫᱮᱭᱟ, ᱴᱷᱤᱠ ᱜᱮᱭᱟ᱾ ᱟᱨ ᱢᱤᱫᱴᱮᱱ ᱧᱟᱢ ᱠᱟᱫᱮᱭᱟ᱾ ᱚᱠᱟᱨᱮ ᱠᱟᱱᱟᱢ? ᱚᱠᱟᱨᱮ ᱠᱟᱱᱟᱢ? ᱠᱚᱫᱚᱢ ᱠᱟᱱᱟᱢ? ᱦᱮᱸ? ᱠᱚᱫᱚᱢᱯᱩᱨᱮᱢ ᱦᱮᱡ ᱠᱟᱱᱟ? ᱟᱹᱰᱤ ᱢᱩᱥᱠᱤᱞᱮᱢ ᱠᱚᱭ ᱵᱚᱭᱦᱟ ᱠᱚ᱾ ᱤᱧ ᱠᱩᱞᱤᱭᱮᱫᱮ ᱠᱟᱱᱟ, ᱚᱠᱟᱨᱮᱱ ᱠᱟᱱᱟ? ᱟᱫᱚ ᱢᱮᱱᱫᱟ, "ᱠᱚᱫᱚᱢᱯᱩᱨᱤᱧ ᱦᱮᱡ ᱠᱟᱱᱟ᱾" ᱠᱚᱫᱚᱢᱯᱩᱨᱮᱢ ᱦᱮᱡ ᱠᱟᱱᱟ? ᱥᱮ ᱠᱚᱫᱚᱢᱯᱩᱨ ᱠᱷᱚᱱ ᱦᱮᱡ ᱠᱟᱱᱟ? ᱚ, ᱠᱚᱫᱚᱢ ᱜᱟᱹᱪᱷᱤ ᱠᱷᱚᱱ ᱦᱮᱡ ᱠᱟᱱᱟ ᱵᱚᱭᱦᱟ ᱠᱚ᱾ ᱟᱪᱪᱷᱟ, ᱯᱟᱲᱦᱟᱜ ᱞᱟᱹᱜᱤᱫ ᱵᱟᱝ? ᱦᱳᱥᱴᱮᱞ ᱨᱮᱢ ᱛᱟᱦᱮᱱ ᱠᱟᱱᱟ ᱵᱟᱝ? ᱟᱪᱪᱷᱟ, ᱚᱠᱟᱴᱟᱜ ᱦᱳᱥᱴᱮᱞ ᱨᱮᱢ ᱛᱟᱦᱮᱱ ᱠᱟᱱᱟ? ᱱᱚᱣᱟᱴᱟᱜ ᱥᱮ ᱱᱚᱣᱟᱴᱟᱜ? ᱟᱪᱪᱷᱟ, ᱱᱚᱜᱼᱚ ᱱᱚᱣᱟᱴᱟᱜ ᱨᱮ ᱛᱟᱦᱮᱱ ᱠᱟᱱᱟ ᱵᱚᱭᱦᱟ ᱠᱚ᱾ ᱱᱚᱜᱼᱚᱭ ᱟᱹᱰᱤ ᱢᱚᱡᱽ ᱦᱳᱥᱴᱮᱞ ᱛᱟᱭ᱾ ᱟᱪᱪᱷᱟ, ᱟᱨ ᱛᱤᱱᱟᱹᱜ ᱨᱮᱢ ᱯᱟᱲᱦᱟᱜ ᱠᱟᱱᱟ? ᱛᱤᱱᱟᱹᱜ ᱨᱮ? KGB? ᱚ, ᱟᱪᱪᱷᱟ, ᱟᱪᱪᱷᱟ, KGB ᱨᱮ ᱯᱟᱲᱦᱟᱜ ᱠᱟᱱᱟ᱾ ᱟᱨ ᱱᱚᱜᱼᱚ ᱱᱚᱸᱰᱮ ᱫᱚ ᱪᱟᱹᱵᱤ ᱫᱚᱦᱚ ᱠᱟᱫᱟ ᱱᱚᱜᱼᱚᱭ᱾ ᱱᱚᱣᱟ ᱫᱚ ᱱᱚᱜᱼᱚᱭ ᱧᱮᱞ ᱛᱟᱵᱚᱱ ᱯᱮ ᱵᱚᱭᱦᱟ ᱠᱚ, ᱟᱹᱰᱤ ᱢᱚᱡᱽ ᱜᱮ ᱚᱱᱠᱟᱱ ᱡᱟᱭᱜᱟ ᱨᱮ ᱪᱟᱹᱵᱤ ᱫᱚᱦᱚ ᱠᱟᱫᱟ᱾ ᱚᱠᱚᱭ ᱞᱟᱹᱭ ᱪᱮᱫ ᱠᱟᱜ ᱢᱮᱭᱟ ᱱᱚᱸᱰᱮ ᱫᱚ? ᱚᱠᱚᱭ ᱞᱟᱹᱭ ᱪᱮᱫ ᱠᱟᱜ ᱢᱮᱭᱟ? ᱟᱢ ᱛᱮᱜᱮ ᱥᱮ ᱚᱲᱟᱜ ᱨᱮᱱ ᱠᱚ ᱞᱟᱹᱭ ᱠᱟᱜ ᱢᱮᱭᱟ ᱥᱮ ᱱᱚᱸᱰᱮᱱ ᱠᱚ? ᱟᱢ ᱛᱮᱜᱮ? ᱟᱹᱰᱤ ᱟᱹᱰᱤ ᱦᱩᱥᱤᱭᱟᱹᱨ, ᱟᱹᱰᱤ ᱢᱚᱡᱽ ᱵᱚᱭᱦᱟ ᱠᱚ᱾ ᱪᱮᱫ ᱠᱚ ᱢᱮᱛᱟᱜ ᱠᱟᱱᱟ, ᱟᱫᱚ ᱱᱩᱭ ᱞᱮᱠᱟ ᱜᱤᱫᱽᱨᱟᱹ ᱦᱩᱥᱤᱭᱟᱹᱨᱚᱜ ᱯᱮ᱾ ᱟᱨ ᱪᱮᱫ ᱠᱚ ᱢᱮᱛᱟᱜ ᱠᱟᱱᱟ, ᱱᱚᱜᱼᱚᱭ ᱛᱤᱱᱟᱹᱜ ᱢᱚᱡᱽ ᱮ ᱫᱚᱦᱚ ᱠᱟᱜᱼᱟ ᱱᱚᱸᱰᱮ, ᱡᱮᱢᱚᱱ ᱵᱚᱞᱮ ᱦᱤᱨᱤᱡ ᱞᱮᱱ ᱛᱟᱭ ᱠᱷᱟᱡ ᱵᱩᱡᱟᱭ ᱵᱚᱞᱮ, ᱦᱮᱸ, ᱵᱚᱞᱮ ᱦᱤᱨᱤᱡ ᱠᱟᱹᱫᱟᱹᱧ ᱪᱟᱹᱵᱤ, ᱟᱨ ᱚᱱᱟᱛᱮ ᱥᱟᱢᱱᱮ ᱨᱮᱜᱮ ᱫᱚᱦᱚ ᱠᱟᱫᱟ, ᱚᱱᱟ ᱠᱚᱲᱟᱢ ᱪᱮᱛᱟᱱ ᱨᱮ᱾ ᱚ, ᱟᱪᱪᱷᱟ, ᱚᱱᱟ ᱪᱮᱫ ᱮᱢ ᱡᱚᱢ ᱮᱫᱟ? ᱪᱮᱫ ᱮᱢ ᱡᱚᱢᱮᱫ ᱛᱟᱞᱟᱝᱟ? ᱱᱤᱢᱠᱤ᱾ ᱱᱤᱢᱠᱤ? ᱟᱪᱪᱷᱟ, ᱱᱤᱢᱠᱤ ᱡᱚᱢ ᱮᱫᱟ ᱵᱚᱭᱦᱟ ᱠᱚ᱾ ᱟᱫᱚ ᱛᱷᱚᱲᱟ ᱜᱟᱱᱮᱢ ᱤᱢᱟᱹᱧᱟ ᱤᱧ ᱦᱚᱸ? ᱮᱢᱟᱹᱧ ᱛᱟᱞᱟᱝ ᱜᱮᱭᱟᱢ? ᱤᱢᱟᱹᱧ ᱜᱮᱭᱟᱢ ᱫᱮᱥᱮ? ᱦᱮᱸ? ᱛᱷᱚᱲᱟ ᱜᱟᱱ? ᱵᱟᱠᱚ ᱧᱮᱧᱮᱞ ᱠᱟᱱᱟ, ᱵᱟᱠᱚ ᱧᱮᱧᱮᱞ ᱠᱟᱱᱟ᱾ ᱛᱷᱚᱲᱟ ᱜᱟᱱ, ᱛᱷᱚᱲᱟ ᱜᱟᱱ, ᱰᱷᱮᱨ ᱫᱚ ᱵᱟᱝ᱾ ᱛᱤᱱᱟᱹᱜ ᱜᱟᱱ? ᱚᱠᱟᱨᱮ ᱧᱮᱞ? ᱱᱚᱝᱠᱟ ᱨᱟᱠᱟᱵ ᱢᱮ, ᱨᱟᱠᱟᱵ ᱢᱮ᱾ ᱚ, ᱟᱪᱪᱷᱟ, ᱟᱭᱢᱟ ᱢᱮᱱᱟᱜ ᱜᱮᱭᱟ᱾ ᱛᱷᱚᱲᱟ ᱜᱟᱱ ᱫᱮᱱ᱾ ᱛᱷᱚᱲᱟ ᱜᱟᱱ᱾ ᱛᱤᱱᱟᱹᱜ, ᱢᱤᱫᱴᱮᱡ ᱜᱮ? ᱱᱮ, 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 ᱡᱚᱢ ᱢᱮ, ᱡᱚᱢ ᱢᱮ᱾ ᱟᱹᱰᱤ ᱢᱚᱡᱽ, ᱟᱹᱰᱤ ᱢᱚᱡᱽ ᱜᱤᱫᱽᱨᱟᱹ, ᱟᱹᱰᱤ ᱢᱚᱡᱽ᱾ ᱚ, ᱛᱤᱱᱟᱹᱜ ᱠᱚ ᱟᱹᱜᱩ ᱠᱟᱜ ᱢᱮᱭᱟ? ᱛᱤᱱᱟᱹᱜ ᱯᱚᱠᱮᱴ? ᱛᱤᱱᱟᱹᱜ ᱯᱚᱠᱮᱴ? ᱢᱤᱫ ᱯᱚᱠᱮᱴ ᱜᱮ ᱛᱟᱦᱮᱸ ᱞᱮᱱᱟ᱾ ᱢᱤᱫ ᱯᱚᱠᱮᱴ ᱜᱮ? ᱟᱪᱪᱷᱟ, ᱟᱹᱰᱤ ᱢᱚᱡᱽ ᱵᱚᱭᱦᱟ ᱠᱚ, ᱟᱹᱰᱤ ᱨᱟᱹᱥᱠᱟᱹ ᱜᱮ᱾ ᱟᱨ ᱱᱩᱭ ᱜᱤᱫᱽᱨᱟᱹ ᱟᱹᱰᱤ ᱢᱚᱡᱽ ᱜᱮ ᱚᱱᱮ ᱠᱚ ᱢᱮᱱᱟ, ᱚᱱᱟ ᱛᱮᱠᱚ ᱢᱮᱱᱟ ᱜᱤᱫᱽᱨᱟᱹ ᱫᱚ ᱦᱳᱥᱴᱮᱞ ᱨᱮᱢ ᱟᱹᱜᱩ ᱞᱮᱠᱷᱟᱡ, ᱯᱟᱲᱦᱟᱜ ᱦᱤᱡᱩᱜ ᱞᱮᱠᱷᱟᱱ ᱟᱹᱰᱤ, ᱪᱮᱫ ᱠᱚ ᱢᱮᱛᱟᱜᱼᱟ, ᱡᱚᱛᱚ ᱞᱮᱠᱟ ᱠᱚ ᱪᱮᱫᱟ, ᱜᱟᱞᱢᱟᱨᱟᱣ, ᱫᱩᱲᱩᱵ ᱛᱤᱸᱜᱩᱱ, ᱦᱚᱲ ᱥᱚᱸᱜᱮ ᱪᱮᱫ ᱞᱮᱠᱟ ᱜᱟᱞᱢᱟᱨᱟᱣ, ᱵᱮᱵᱚᱦᱟᱨ ᱪᱚᱞᱚᱱ, ᱡᱚᱛᱚ ᱜᱤᱫᱽᱨᱟᱹ ᱟᱭᱢᱟ ᱞᱮᱠᱟ ᱠᱚ ᱪᱮᱫᱟ᱾ ᱦᱳᱥᱴᱮᱞ ᱨᱮ ᱱᱚᱣᱟ ᱢᱤᱫᱴᱮᱱ ᱯᱷᱟᱭᱫᱟ ᱢᱮᱱᱟᱜᱼᱟ, ᱴᱷᱤᱠ ᱜᱮᱭᱟ᱾ ᱟᱫᱚ ᱚᱱᱟᱛᱮ ᱡᱟᱦᱟᱸᱭ ᱨᱮᱱ ᱜᱤᱫᱽᱨᱟᱹ ᱠᱚ ᱢᱮᱱᱟᱜ ᱠᱚ ᱛᱟᱯᱮᱭᱟ, ᱦᱳᱥᱴᱮᱞ ᱨᱮ ᱟᱹᱜᱩ ᱠᱚᱛᱟᱯᱮ ᱟᱨ ᱯᱟᱲᱦᱟᱜ ᱦᱚᱪᱚ ᱠᱚ ᱛᱟᱵᱚᱱ ᱯᱮ, ᱴᱷᱤᱠ ᱜᱮᱭᱟ᱾ ᱟᱹᱰᱤ ᱢᱚᱡᱽ ᱥᱤᱠᱠᱷᱤᱛ, ᱟᱹᱰᱤ ᱢᱚᱡᱽ ᱵᱮᱵᱚᱦᱟᱨ ᱪᱚᱞᱚᱱ, ᱜᱩᱱ ᱵᱮᱵᱚᱦᱟᱨ ᱥᱟᱱᱟᱢ ᱠᱚ ᱪᱮᱫ ᱟᱠᱚ ᱠᱟᱱᱟ ᱱᱚᱰᱮ, ᱴᱷᱤᱠ ᱜᱮᱭᱟ᱾ ᱯᱟᱲᱦᱟᱜ ᱥᱟᱶ ᱥᱟᱶᱛᱮ ᱟᱭᱢᱟ ᱞᱮᱠᱟᱱᱟᱜ ᱡᱤᱱᱤᱥ ᱠᱚ ᱪᱮᱫ ᱟᱠᱚ ᱠᱟᱱᱟ᱾ ᱟᱫᱚ ᱚᱱᱟᱛᱮ ᱦᱳᱥᱴᱮᱞ ᱨᱮᱭᱟᱜ ᱯᱷᱟᱭᱫᱟ ᱫᱚ ᱱᱤᱭᱟᱹ ᱢᱮᱱᱟᱜᱼᱟ, ᱴᱷᱤᱠ ᱜᱮᱭᱟ᱾ ᱟᱨ ᱟᱹᱰᱤ ᱢᱚᱡᱽ ᱜᱮ ᱜᱤᱫᱽᱨᱟᱹ ᱥᱚᱸᱜᱮ ᱜᱟᱞᱢᱟᱨᱟᱣ ᱠᱟᱛᱮ ᱟᱹᱰᱤ ᱨᱟᱹᱥᱠᱟᱹ ᱜᱤᱧ ᱟᱹᱭᱠᱟᱹᱣᱟ᱾ ᱟᱨ ᱜᱤᱫᱽᱨᱟᱹ ᱥᱚᱸᱜᱮ ᱜᱟᱛᱮ ᱫᱚ ᱟᱹᱰᱤ ᱟᱸᱴᱤᱧ ᱠᱩᱥᱤᱭᱟᱜᱼᱟ᱾ ᱟᱨ ᱴᱷᱤᱠ ᱜᱮᱭᱟ, ᱟᱹᱰᱤ ᱢᱚᱡᱽ᱾ ᱟᱨ ᱟᱢ ᱫᱚ ᱚᱠᱟᱨᱮ? ᱚᱠᱟᱨᱮᱱ ᱟᱢ ᱫᱚ? ᱚᱠᱟᱨᱮᱱ? ᱪᱮᱫ? ᱦᱟᱹᱛᱤᱢᱟᱨᱟ? ᱠᱩᱴᱟᱹᱢᱟᱨᱟ? ᱚᱠᱟ ᱥᱮᱱᱟᱜ? ᱚᱠᱟ ᱥᱮᱱ? ᱚ, ᱦᱚᱱᱛᱮᱱᱟᱜ? ᱠᱩᱴᱟᱹᱢᱟᱨᱟ ᱵᱟᱹᱧ ᱟᱸᱡᱚᱢ ᱠᱟᱫᱟ ᱵᱚᱭᱦᱟ ᱠᱚ, ᱥᱟᱹᱨᱤ ᱜᱮ ᱞᱟᱹᱭ ᱫᱟ ᱥᱮ ᱮᱲᱮ ᱜᱮ ᱞᱟᱹᱭ ᱫᱟ? ᱛᱚᱵᱮ ᱥᱮ ᱢᱮᱱᱟᱜ ᱜᱮᱭᱟ᱾ ᱟᱫᱚ ᱵᱮᱡᱟᱭ ᱛᱮ ᱟᱠᱚ ᱟᱹᱛᱩ ᱧᱩᱛᱩᱢ ᱵᱟᱭ ᱵᱟᱲᱟᱭ, ᱵᱟᱲᱟᱭ ᱜᱮᱭᱟ᱾ ᱴᱷᱤᱠ ᱜᱮᱭᱟ᱾ ᱛᱚ ᱵᱚᱭᱦᱟ ᱠᱚ, ᱟᱹᱰᱤ ᱢᱚᱡᱽ ᱜᱮ, ᱟᱹᱰᱤ ᱨᱟᱹᱥᱠᱟᱹ ᱜᱮᱧ ᱟᱹᱭᱠᱟᱹᱣ ᱠᱮᱫᱟ ᱱᱚᱰᱮ ᱦᱮᱡ ᱠᱟᱛᱮ᱾ ᱟᱹᱰᱤ ᱢᱚᱡᱽ ᱜᱮ ᱱᱚᱜᱼᱚᱭ ᱜᱟᱛᱮ ᱠᱟᱱᱟ ᱠᱚ, ᱵᱟᱹᱧ ᱦᱮᱡ ᱵᱟᱲᱟ ᱟᱠᱟᱱ ᱛᱟᱦᱮᱱᱟ᱾ ᱟᱫᱚ ᱱᱤᱭᱟᱹ ᱫᱟᱫᱟ ᱥᱚᱸᱜᱮ ᱜᱮ ᱢᱤᱛᱟᱹᱧ ᱠᱟᱱᱟ, "ᱫᱮᱞᱟ ᱞᱟᱝ ᱪᱟᱞᱟᱜᱼᱟ ᱟᱨ ᱞᱟᱝ ᱧᱮᱞ ᱟᱹᱜᱩ ᱠᱚᱣᱟ᱾" ᱟᱫᱚ ᱟᱹᱰᱤ ᱨᱟᱹᱥᱠᱟᱹ ᱜᱮᱧ ᱟᱹᱭᱠᱟᱹᱣ ᱠᱮᱫᱟ ᱟᱨ ᱟᱹᱰᱤ ᱢᱚᱡᱽ ᱜᱤᱧ ᱟᱹᱭᱠᱟᱹᱣ ᱫᱟ, ᱟᱹᱭᱠᱟᱹᱣ ᱫᱟᱹᱧ ᱵᱚᱞᱮ ᱫᱤᱱᱟᱹᱢ ᱦᱤᱞᱳᱜ ᱱᱚᱰᱮ ᱦᱮᱡ ᱠᱟᱛᱮᱧ ᱜᱟᱛᱮᱜ ᱱᱩᱠᱩ ᱜᱤᱫᱽᱨᱟᱹ ᱥᱚᱸᱜᱮ, ᱴᱷᱤᱠ ᱜᱮᱭᱟ᱾ ᱟᱫᱚ ᱟᱹᱰᱤ ᱨᱟᱹᱥᱠᱟᱹ ᱜᱤᱧ ᱟᱹᱭᱠᱟᱹᱣ ᱠᱮᱫᱟ᱾ ᱟᱨ ᱟᱯᱮ ᱦᱚᱸ ᱜᱤᱫᱽᱨᱟᱹ ᱠᱚ ᱥᱚᱸᱜᱮ ᱜᱟᱛᱮᱜ ᱛᱤᱱᱟᱹᱜ ᱪᱮᱫ ᱞᱮᱠᱟ ᱯᱮ ᱟᱹᱭᱠᱟᱹᱣᱟ? ᱴᱷᱤᱠ ᱜᱮᱭᱟ, ᱤᱧ ᱫᱚ ᱟᱹᱰᱤ ᱨᱟᱹᱥᱠᱟᱹᱧ ᱟᱹᱭᱠᱟᱹᱣᱟ, ᱠᱟᱡᱟᱠ ᱜᱟᱛᱮᱜ ᱥᱟᱱᱟᱭᱤᱧᱟ᱾ ᱚᱱᱠᱟᱱ ᱪᱮᱫ ᱠᱚ ᱢᱮᱱᱟ, ᱚᱯᱥᱚᱨ ᱵᱟᱝ ᱦᱩᱭᱩᱜ ᱠᱟᱱᱟ᱾ ᱟᱨ ᱚᱱᱠᱟᱱ ᱜᱤᱫᱽᱨᱟᱹ ᱢᱮᱱᱟᱜ ᱠᱚᱣᱟ, ᱡᱚᱛᱚ ᱨᱮᱱ ᱜᱟᱛᱮᱜ ᱟᱠᱚ ᱟᱢ ᱥᱚᱸᱜᱮ ᱛᱚ᱾ ᱴᱷᱤᱠ ᱜᱮᱭᱟ, ᱢᱟ ᱵᱚᱞᱚᱭ ᱢᱮ, ᱵᱚᱞᱚᱭ ᱢᱮ᱾ ᱦᱟ, ᱵᱚᱞᱚ ᱠᱮᱫᱟᱭ, ᱵᱚᱞᱚ ᱠᱮᱫᱟᱭ, ᱣᱟ, ᱣᱟ᱾ ᱦᱟ, ᱟᱹᱰᱤ ᱢᱚᱡᱽ, ᱟᱹᱰᱤ ᱢᱚᱡᱽ᱾ ᱟᱦᱟ, ᱮᱠᱫᱚᱢ ᱟᱨ ᱢᱤᱫ ᱫᱚᱢ ᱞᱟᱜᱟᱛᱟᱨ ᱵᱟᱨ ᱫᱚᱢᱮ ᱵᱚᱞᱚ ᱠᱮᱫᱟ᱾ ᱟᱪᱪᱷᱟ, ᱱᱩᱭ ᱫᱚ ᱵᱟᱭ ᱯᱟᱨᱮᱫᱟ᱾ ᱟᱦᱟ, ᱜᱮᱸᱫᱽᱨᱮᱡ ᱵᱚᱞ᱾ ᱱᱚᱣᱟ ᱫᱚ ᱜᱮᱸᱫᱽᱨᱮᱡ ᱵᱚᱞ ᱠᱚ ᱢᱮᱛᱟᱜᱼᱟ ᱵᱚᱭᱦᱟ ᱠᱚ᱾ ᱱᱚᱣᱟ ᱜᱮᱸᱫᱽᱨᱮᱡ ᱵᱚᱞ, ᱴᱷᱤᱠ ᱜᱮᱭᱟ? ᱟᱞᱚᱯᱮ ᱢᱮᱱᱟ ᱚᱱᱟ ᱜᱮᱸᱫᱽᱨᱮᱡ ᱵᱚᱞ ᱠᱟᱱᱟ᱾ ᱱᱚᱜᱼᱚ ᱱᱚᱣᱟ ᱜᱮᱸᱫᱽᱨᱮᱡ ᱵᱚᱞ ᱨᱮᱭᱟᱜ ᱢᱮᱪ ᱛᱤᱱᱟᱹᱜ ᱠᱟᱛᱮ ᱠᱚ ᱫᱚᱦᱚᱭᱟ ᱵᱟᱲᱟᱭ ᱯᱮ? ᱱᱚᱣᱟ ᱨᱮᱱᱟᱜ ᱢᱮᱪ ᱠᱚ ᱫᱚᱦᱚᱭᱮᱫᱟ 50,000, 40,000, 1 ᱞᱟᱠᱷ, 2 ᱞᱟᱠᱷ ᱴᱟᱠᱟ ᱨᱮᱭᱟᱜ ᱠᱚ ᱵᱮᱱᱟᱣ ᱮᱫᱟ᱾ ᱱᱩᱭ ᱵᱟ᱾ ᱢᱟᱥᱮ ᱟᱵᱚ ᱛᱷᱤᱭᱟᱹ ᱞᱟᱜᱟ ᱛᱟᱞᱟᱝ ᱢᱮ ᱪᱮᱛᱟᱱ ᱛᱮ᱾ ᱟᱨᱮ, ᱟᱨᱮ᱾ ᱯᱷᱩᱴᱵᱚᱞ ᱠᱷᱚᱡ ᱟᱨ ᱯᱷᱩᱴᱵᱚᱞ ᱫᱚᱱᱚᱜ ᱠᱟᱱᱟ ᱱᱚᱣᱟ ᱵᱚᱞ᱾ ᱟᱪᱪᱷᱟ, ᱩᱱᱤ ᱢᱟ ᱮᱴᱟᱜ ᱥᱮᱫ ᱵᱚᱞᱚ ᱠᱮᱫ ᱦᱳ᱾ ᱟᱹᱰᱤ ᱵᱟᱦᱨᱮ ᱵᱚᱞᱚ ᱠᱮᱫ᱾ ᱟᱪᱪᱷᱟ, ᱟᱪᱪᱷᱟ, ᱟᱪᱪᱷᱟ᱾ ᱟᱫᱚ ᱚᱱᱠᱟ ᱜᱮ ᱯᱨᱮᱠᱴᱤᱥ ᱢᱮᱱᱟᱜ ᱛᱟᱠᱚᱣᱟ, ᱚᱠᱚᱭ ᱫᱚ ᱪᱮᱛᱟᱱ ᱥᱮᱫ ᱠᱚ ᱵᱚᱞᱚᱭᱟ, ᱚᱠᱚᱭ ᱫᱚ ᱱᱚᱛᱮ ᱞᱮᱸᱜᱟ ᱥᱮᱫ, ᱚᱠᱚᱭ ᱫᱚ ᱡᱚᱡᱚᱢ ᱥᱮᱫ, ᱟᱨ ᱚᱠᱚᱭ ᱫᱚ ᱚᱱᱟ ᱵᱚᱞᱚ ᱨᱮᱜᱮ ᱠᱚ ᱵᱚᱞᱚᱭᱮᱫᱟ᱾ ᱟᱪᱪᱷᱟ, ᱱᱩᱭ ᱞᱟᱛᱟᱨ ᱥᱮᱫ ᱠᱷᱚᱱ ᱵᱚᱞᱚᱭᱮᱫ, ᱱᱩᱭ ᱢᱟ ᱞᱟᱛᱟᱨ ᱥᱮᱫ ᱠᱷᱚᱱ ᱵᱚᱞᱚᱭᱮᱫ ᱠᱟᱱ᱾ ᱚ ᱦᱚ, ᱟᱪᱪᱷᱟ, ᱟᱪᱪᱷᱟ, ᱟᱪᱪᱷᱟ᱾ ᱟᱭᱢᱟ ᱞᱮᱠᱟᱱ ᱜᱤᱫᱽᱨᱟᱹ, ᱟᱭᱢᱟ ᱞᱮᱠᱟᱱ ᱨᱩᱪᱤ ᱛᱟᱠᱚ, ᱟᱭᱢᱟ ᱞᱮᱠᱟᱱ ᱠᱩᱥᱤ ᱛᱟᱠᱚ, ᱟᱨ ᱟᱭᱢᱟ ᱞᱮᱠᱟᱱ ᱠᱷᱮᱞᱳᱰ ᱨᱮ ᱟᱠᱚᱣᱟᱜ ᱨᱮ ᱨᱩᱪᱤ ᱢᱮᱱᱟᱜ ᱛᱟᱠᱚᱣᱟ, ᱴᱷᱤᱠ ᱜᱮᱭᱟ᱾ ᱟᱫᱚᱢ ᱠᱚᱫᱚ ᱵᱷᱚᱞᱤᱵᱚᱞ ᱠᱚ ᱜᱟᱛᱮᱜ ᱠᱟᱱᱟ, ᱚᱠᱚᱭ ᱫᱚ ᱵᱟᱥᱠᱮᱴᱵᱚᱞ ᱠᱚ ᱜᱟᱛᱮᱜ ᱠᱟᱱᱟ, ᱚᱠᱚᱭ ᱠᱚᱫᱚ ᱜᱮᱸᱫᱽᱨᱮᱡ ᱵᱚᱞ ᱠᱚ ᱜᱟᱛᱮᱜ ᱠᱟᱱᱟ, ᱟᱨ ᱟᱫᱚᱢ ᱠᱚᱫᱚ ᱯᱷᱩᱴᱵᱚᱞ ᱠᱚ ᱜᱟᱛᱮᱜ ᱠᱟᱱᱟ, ᱴᱷᱤᱠ ᱜᱮᱭᱟ᱾ ᱟᱨ ᱧᱮᱞ ᱠᱚᱣᱟ ᱵᱚᱱ ᱩᱱᱠᱩ ᱯᱷᱩᱴᱵᱚᱞ ᱜᱟᱛᱮᱜ ᱵᱟᱞᱟ, ᱴᱷᱤᱠ ᱜᱮᱭᱟ᱾ ᱟᱫᱚ ᱱᱩᱠᱩ ᱦᱚᱸ ᱟᱹᱰᱤ ᱡᱳᱨᱫᱟᱨ ᱠᱚ ᱜᱟᱛᱮᱜ ᱠᱟᱱᱟ, ᱴᱷᱤᱠ ᱜᱮᱭᱟ᱾ ᱟᱫᱚ ᱧᱮᱞ ᱠᱚᱜᱮ ᱪᱮᱫ ᱞᱮᱠᱟ ᱜᱟᱛᱮᱜ ᱠᱟᱱᱟ ᱱᱩᱠᱩ ᱦᱚᱸ, ᱱᱩᱠᱩ ᱵᱟᱹᱵᱩ ᱠᱚᱲᱟ ᱠᱚ᱾ ᱫᱮᱞᱟ ᱵᱚᱱ᱾ ᱢᱟ ᱜᱳᱞ ᱠᱮᱫᱟᱭ, ᱜᱳᱞ ᱠᱮᱫᱟᱭ, ᱜᱳᱞ ᱠᱮᱫᱟᱭ᱾ ᱨᱮᱡ ᱦᱚᱪᱚᱭᱮᱱᱟᱭ᱾ ᱟᱨ ᱱᱩᱭ ᱫᱚ ᱟᱹᱰᱤ, ᱪᱮᱫ ᱠᱚ ᱢᱮᱱᱟ, ᱛᱟᱜᱽᱲᱟ ᱜᱩᱞᱤ ᱠᱟᱱ ᱛᱟᱞᱮᱭᱟ ᱱᱩᱭ ᱫᱚ᱾ ᱴᱷᱤᱠ ᱜᱮᱭᱟ, ᱵᱚᱛᱚᱨ ᱜᱮ ᱧᱮᱞᱚᱜ ᱠᱟᱱᱟ, ᱱᱩᱭ ᱵᱚᱛᱚᱨ ᱛᱮᱜᱮ ᱵᱟᱠᱚ ᱛᱷᱟᱹᱭᱟᱹᱣᱟᱭ ᱠᱟᱱᱟ᱾ ᱱᱩᱭ ᱧᱮᱞ ᱛᱮᱜᱮ ᱵᱚᱛᱚᱨ ᱛᱮ ᱵᱟᱠᱚ ᱛᱷᱟᱹᱭᱟᱹᱫᱟ ᱱᱩᱭ ᱜᱩᱞᱤ, ᱤᱱᱟᱹᱜ ᱢᱟᱨᱟᱝ ᱜᱩᱞᱤ ᱢᱮᱱᱟᱜᱼᱟ, ᱯᱟᱥᱮ ᱫᱮᱭᱟ ᱟᱨ ᱫᱟᱹᱲ ᱫᱟ ᱱᱩᱭ, ᱞᱟᱜᱟ ᱫᱮᱭᱟ ᱠᱚ᱾ ᱫᱷᱩᱲ, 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 ᱫᱷᱩᱲ᱾ ᱟᱹᱰᱤ ᱢᱩᱥᱠᱤᱞᱮᱢ ᱟᱹᱭᱠᱟᱹᱣ ᱜᱮᱭᱟ ᱵᱚᱭᱦᱟ ᱠᱚ᱾ ᱵᱚᱛᱚᱨ ᱛᱮᱜᱮ ᱢᱳᱵᱟᱭᱤᱞ ᱜᱮ ᱤᱧ ᱥᱮᱫ ᱠᱚ ᱟᱹᱜᱩᱭᱮᱫ ᱠᱟᱱ ᱦᱳ᱾ ᱥᱩᱴᱤᱝ ᱫᱚ ᱪᱤᱠᱟᱹᱛᱮ ᱦᱩᱭᱩᱜᱼᱟ ᱦᱳ? ᱱᱩᱭ ᱤᱧ ᱥᱮᱫ ᱠᱚ ᱟᱹᱜᱩᱭᱮᱫ ᱠᱟᱱ ᱫᱚ᱾ ᱟᱹᱰᱤ ᱵᱟᱭᱟᱨ ᱵᱟᱭᱟᱨ, ᱦᱩᱴ, ᱦᱩᱴ, ᱦᱩᱴ᱾ ᱟᱹᱰᱤ ᱵᱟᱭᱟᱨ ᱵᱟᱭᱟᱨ ᱢᱮᱱᱟᱜ ᱠᱚᱣᱟ ᱦᱳ, ᱵᱟᱠᱚ ᱧᱮᱞ ᱥᱟᱦᱟᱣ ᱫᱟ᱾ ᱟᱨ ᱱᱩᱠᱩ ᱡᱩᱱᱤᱭᱟᱨ ᱠᱷᱤᱞᱟᱲᱤ ᱵᱚᱱ ᱧᱮᱞ ᱞᱮᱠᱚ ᱜᱮ᱾ ᱱᱩᱠᱩ ᱡᱩᱱᱤᱭᱟᱨ ᱴᱟᱜ ᱠᱷᱤᱞᱟᱲᱤ ᱵᱚᱱ ᱧᱮᱞ ᱞᱮᱠᱚ ᱜᱮ᱾ ᱦᱩᱨᱤ ᱥᱟᱞᱟ, ᱦᱟᱹᱨᱤ ᱥᱟᱞᱟ, ᱚᱠᱚᱭᱴᱟᱜ ᱞᱟᱜᱟᱭ ᱫᱮᱭᱟ ᱠᱟᱱᱟ ᱩᱱᱤ ᱡᱚᱛᱚ ᱦᱚᱲ ᱛᱮ ᱵᱟᱠᱚ ᱛᱤᱭᱟᱹ ᱫᱟᱲᱮᱭᱟᱭ ᱠᱟᱱᱟ᱾ ᱦᱩᱴ! ᱜᱩᱵᱤ, ᱜᱩᱵᱤ, ᱟᱫᱚᱢ ᱠᱚᱫᱚ ᱠᱚ ᱜᱩᱵᱤᱭᱮᱫᱟ, ᱟᱫᱚᱢ ᱠᱚᱫᱚ ᱠᱚ ᱛᱷᱤᱭᱟᱹᱭᱮᱫᱟ, ᱠᱚ ᱞᱟᱯᱮᱫ ᱛᱮ ᱚᱠᱚᱭ ᱤᱭᱟᱹ ᱛᱮᱜᱮ ᱫᱟᱹᱲ ᱨᱮ ᱟᱞᱚᱯᱮ ᱛᱟᱹᱯᱤᱧᱚᱜᱼᱟ, ᱛᱟᱹᱯᱤᱧ ᱛᱮ᱾ ᱦᱳᱭ, ᱫᱷᱤᱨᱤ ᱠᱚᱯᱮ ᱥᱩᱴᱟ ᱩᱱᱠᱩ᱾ ᱦᱩᱴ, ᱵᱩᱡᱷᱟᱹᱣ᱾ ᱫᱷᱤᱨᱤ ᱥᱮᱫ ᱟᱞᱚᱯᱮ ᱤᱫᱤᱭᱟ, ᱵᱚᱛᱚᱨ ᱜᱮ᱾ ᱚᱱᱟ ᱫᱷᱤᱨᱤ ᱛᱷᱤᱭᱟᱹ ᱦᱚᱪᱚ ᱠᱚᱣᱟ ᱦᱟᱹᱱᱤ ᱦᱟᱸᱜ, ᱢᱮᱱᱫᱟ ᱫᱷᱤᱨᱤ ᱛᱷᱤᱭᱟᱹ ᱦᱚᱪᱚ ᱠᱚ ᱥᱮ, ᱟᱨ ᱫᱷᱤᱨᱤ ᱥᱮᱫ ᱤᱫᱤ ᱠᱮᱫᱟ ᱦᱟᱹᱱᱤ᱾ ᱢᱟ ᱞᱟᱹᱭ ᱢᱮ᱾ ᱟᱨ ᱫᱟᱨᱮ ᱠᱚ ᱛᱷᱤᱭᱟᱹ ᱵᱷᱤᱸᱫᱟᱹᱲ ᱦᱚᱪᱚ ᱠᱚᱣᱟ ᱦᱟᱹᱱᱤ ᱫᱚ᱾ ᱫᱟᱨᱮ ᱠᱚ ᱛᱷᱤᱭᱟᱹ ᱵᱷᱤᱸᱫᱟᱹᱲ ᱦᱚᱪᱚ ᱠᱚᱣᱟ ᱦᱟᱹᱱᱤ᱾ ᱢᱟ ᱞᱟᱹᱭ, ᱢᱟ ᱞᱟᱹᱭ ᱢᱮ, ᱫᱟᱨᱮ ᱠᱚ ᱦᱟᱹᱱᱤ᱾ ᱦᱩᱴ, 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 ᱤᱧ ᱥᱮᱫ ᱜᱮ᱾ ᱢᱟ ᱞᱟᱹᱭ ᱢᱮ, ᱦᱩᱴ᱾ ᱟᱨ ᱜᱟᱛᱮ ᱠᱚ, ᱞᱟᱹᱭᱟᱹᱧ ᱠᱟᱱᱟ ᱠᱚ ᱱᱩᱠᱩ ᱱᱤᱛᱚᱜ ᱱᱩᱠᱩ ᱞᱟᱹᱴᱩ ᱞᱟᱹᱴᱩ ᱠᱚᱲᱟ ᱠᱚ ᱟᱨ ᱡᱩᱣᱟᱹᱱ ᱡᱩᱣᱟᱹᱱ ᱠᱚᱲᱟ ᱠᱚ ᱜᱟᱯᱟ ᱫᱚ ᱢᱩᱰᱞᱤ ᱥᱮᱫ ᱠᱚ ᱪᱟᱞᱟᱜᱼᱟ, ᱢᱩᱰᱞᱤ ᱢᱤᱥᱚᱱ᱾ ᱟᱫᱚ ᱚᱱᱠᱟ ᱜᱮ ᱟᱹᱰᱤ ᱢᱟᱨᱮ ᱢᱤᱥᱚᱱ ᱠᱟᱱᱟ ᱟᱨ ᱚᱸᱰᱮ ᱟᱹᱰᱤ ᱢᱚᱡᱽ ᱥᱠᱩᱞ ᱠᱟᱱᱟ᱾ ᱟᱨ ᱚᱸᱰᱮ ᱜᱮ ᱚᱱᱠᱟ ᱢᱮᱪ ᱠᱚ ᱫᱚᱦᱚ ᱠᱟᱜᱼᱟ ᱯᱟᱥᱮᱡ, ᱟᱫᱚ ᱚᱱᱟ ᱞᱟᱹᱜᱤᱫ ᱯᱨᱮᱠᱴᱤᱥ ᱫᱟᱠᱚ᱾ ᱟᱫᱚ ᱵᱚᱱ ᱧᱮᱞ ᱠᱚᱣᱟ ᱱᱩᱠᱩᱴᱟᱜ ᱯᱞᱮᱭᱟᱨ ᱪᱮᱫ ᱠᱚ ᱜᱟᱛᱮᱜ ᱠᱟᱱᱟ, ᱴᱷᱤᱠ ᱜᱮᱭᱟ᱾ ᱟᱨ ᱱᱩᱠᱩ ᱴᱷᱮᱡ ᱠᱷᱚᱡ ᱵᱚᱱ ᱪᱮᱫᱟ ᱪᱮᱫ ᱞᱮᱠᱟ ᱠᱚ ᱵᱚᱞ ᱠᱚ ᱫᱚᱦᱚᱭᱮᱫᱟ, ᱪᱮᱫ ᱞᱮᱠᱟ ᱠᱚ ᱯᱟᱥ ᱮᱫᱟ, ᱪᱮᱫ ᱞᱮᱠᱟ ᱠᱚ ᱛᱷᱤᱭᱟᱹᱭᱮᱫᱟ, ᱜᱩᱵᱤ ᱛᱮ ᱞᱟᱯᱮᱫ ᱛᱮ ᱪᱮᱫ ᱠᱚᱛᱮ ᱪᱚ ᱮᱢᱟᱱ ᱠᱟᱛᱮ᱾ ᱧᱮᱞ ᱠᱚᱣᱟ ᱵᱚᱱ ᱱᱩᱠᱩ᱾ ᱧᱮᱞ ᱠᱚ ᱛᱟᱵᱚᱱ ᱯᱮ, ᱵᱚᱛᱚᱨ ᱫᱚ ᱟᱹᱰᱤ ᱵᱚᱛᱚᱨ ᱜᱮᱠᱚ ᱧᱮᱞᱚᱜ ᱠᱟᱱᱟ᱾ ᱟᱫᱚ ᱠᱚ ᱫᱮᱡᱟ ᱥᱮ ᱵᱟᱠᱚ ᱫᱮᱡᱟ, ᱚᱱᱟ ᱫᱚ ᱵᱟᱹᱧ ᱵᱟᱲᱟᱭᱟ᱾ ᱟᱫᱚ ᱱᱩᱠᱩᱣᱟᱜ ᱜᱟᱛᱮ ᱧᱮᱞ ᱛᱮᱜᱮ ᱵᱚᱱ ᱵᱩᱡᱽ ᱫᱟᱲᱮᱭᱟᱜᱼᱟ᱾ ᱡᱟᱸᱜᱟ ᱠᱚᱫᱚ ᱵᱚᱛᱚᱨ ᱜᱮ ᱧᱮᱞᱚᱜ ᱠᱟᱱ ᱛᱟᱠᱚᱣᱟ᱾ ᱟᱨ ᱠᱚᱲᱟ ᱦᱚᱸᱠᱚ ᱦᱤᱨᱳ ᱦᱤᱨᱳ ᱜᱮᱭᱟ᱾ ᱟᱫᱚ ᱪᱮᱫ ᱞᱮᱠᱟ ᱠᱚ ᱜᱟᱛᱮ ᱨᱮᱜᱮ ᱠᱚ ᱪᱮᱫ ᱞᱮᱠᱟ ᱠᱚ ᱫᱮᱡ ᱰᱟᱵᱟᱥᱟ, ᱚᱱᱟ ᱜᱮᱵᱚᱱ ᱧᱮᱞ ᱠᱟᱛᱮ ᱜᱮᱵᱚᱱ ᱵᱩᱡᱽ ᱫᱟᱲᱮᱭᱟᱜᱼᱟ᱾ ᱧᱮᱞ ᱠᱚ ᱛᱟᱵᱚᱱ ᱯᱮ᱾ ᱟᱹᱰᱤ ᱡᱷᱟᱹᱞ ᱠᱷᱚᱱ ᱦᱮᱡ ᱠᱟᱱᱟ ᱵᱚᱭᱦᱟ ᱠᱚ ᱱᱩᱠᱩᱣᱟᱜ ᱵᱞᱚᱜ, ᱱᱩᱠᱩ ᱞᱟᱹᱜᱤᱫ ᱛᱮ ᱵᱞᱚᱜ ᱵᱷᱤᱰᱤᱭᱳ ᱵᱮᱱᱟᱣ ᱞᱟᱹᱜᱤᱫ ᱛᱮ᱾ ᱟᱨ ᱟᱯᱮ ᱟᱹᱰᱤ ᱠᱚᱢ ᱯᱮ ᱥᱟᱯᱳᱨᱴᱟᱹᱧ ᱠᱟᱱᱟ ᱦᱟᱝ᱾ ᱟᱹᱰᱤ ᱢᱩᱥᱠᱤᱞ ᱮᱢ ᱜᱚᱫ ᱠᱮᱭᱟ᱾ ᱟᱨ ᱱᱚᱣᱟ ᱯᱮ ᱧᱮᱞᱮᱫ ᱠᱟᱱᱟ ᱴᱟᱺᱰᱤ, ᱱᱚᱣᱟ ᱴᱟᱺᱰᱤ ᱫᱚ ᱚᱱᱟ ᱛᱷᱤᱭᱟᱹ ᱛᱷᱤᱭᱟᱹ ᱛᱮᱠᱚ ᱯᱩᱴᱩᱨ ᱪᱟᱵᱟᱣ ᱠᱟᱜᱼᱟ᱾ ᱧᱮᱞ ᱠᱚ ᱛᱟᱵᱚᱱ ᱯᱮ᱾ ᱟᱨ ᱱᱩᱜᱼᱩ ᱱᱩᱭᱴᱟᱜ ᱜᱮ ᱡᱟᱹᱥᱛᱤ ᱯᱩᱴᱩᱨ ᱠᱟᱫᱟ, ᱱᱩᱜᱼᱩ ᱱᱩᱭᱴᱟᱜ᱾ ᱚᱠᱟ ᱨᱮᱱ ᱠᱟᱱᱟᱢ ᱟᱢ ᱫᱚ? ᱟᱢᱲᱟ ᱯᱟᱲᱟ ᱨᱮᱱ ᱠᱟᱱᱟᱭ ᱵᱚᱭᱦᱟ ᱠᱚ᱾ ᱟᱫᱚ ᱯᱩᱴᱩᱨ ᱵᱟᱠᱷᱟᱡ ᱪᱤᱠᱟᱹᱭᱟ? ᱛᱷᱤᱭᱟᱹ ᱯᱩᱴᱩᱨ ᱪᱟᱵᱟᱣ ᱠᱟᱫᱟ ᱠᱚ ᱱᱚᱜᱼᱚᱭ᱾ ᱫᱷᱩᱲᱤ ᱟᱨ ᱫᱷᱩᱲᱤ ᱜᱮ ᱚᱴᱟᱝᱚᱜ ᱠᱟᱱᱟ᱾ ᱚᱴᱟᱝ ᱛᱮ ᱤᱧ ᱯᱮ ᱟᱞᱚᱯᱮ ᱚᱴᱟᱝ ᱤᱧᱟ ᱦᱳ, ᱤᱧ ᱠᱮᱢᱮᱨᱟ ᱢᱮᱱ᱾ ᱤᱧ ᱠᱮᱢᱮᱨᱟ ᱢᱮᱱ ᱟᱞᱚᱯᱮ ᱚᱴᱟᱝ ᱤᱧᱟ᱾ ᱟᱯᱮ ᱚᱴᱟᱝᱚᱜ ᱯᱮ, ᱟᱨ ᱫᱷᱩᱲᱤ ᱚᱴᱟᱝ ᱯᱮ, ᱡᱚᱛᱚ ᱚᱴᱟᱝ ᱯᱮ, ᱤᱧ ᱛᱮ ᱟᱞᱚᱯᱮ ᱚᱴᱟᱝ ᱤᱧᱟ᱾ ᱣᱟᱣ, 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 ᱣᱟᱣ᱾ ᱦᱮᱸ, ᱦᱮᱸ, ᱪᱮᱫᱟᱜ ᱫᱚ ᱵᱟᱠᱚ ᱪᱟᱞᱟᱜᱼᱟ ᱢᱩᱰᱞᱤ ᱢᱤᱥᱚᱱ? ᱦᱟᱹᱴ᱾ ᱵᱚᱛᱚᱨ ᱜᱮ ᱵᱚᱭᱦᱟ, ᱦᱟᱹᱴ᱾ ᱵᱟᱭ ᱛᱟᱵ ᱦᱚᱪᱚ ᱞᱮᱫᱟ ᱵᱚᱞᱮ᱾ ᱛᱟᱵ ᱦᱚᱪᱚ ᱠᱮᱫᱟᱭ, ᱦᱟᱹᱴ ᱵᱩᱴᱷᱟᱹ᱾ ᱢᱩᱰᱞᱤ ᱢᱤᱥᱚᱱ ᱫᱚ ᱜᱟᱨᱫᱟ ᱠᱚ ᱩᱰᱟᱹᱣᱮᱫ ᱠᱟᱱ ᱜᱮᱭᱟ᱾ ᱦᱮᱸ, ᱴᱷᱤᱠ᱾ ᱟᱹᱰᱤ ᱵᱚᱛᱚᱨ ᱠᱚ ᱫᱟᱹᱲ ᱫᱟ ᱵᱚᱭᱦᱟ ᱠᱚ, ᱟᱹᱰᱤ ᱵᱚᱛᱚᱨ ᱜᱮ, ᱦᱮᱸ, ᱫᱷᱩᱲᱤ ᱠᱚ ᱚᱴᱟᱝ ᱚᱱᱟ ᱢᱟ ᱧᱮᱞ ᱯᱮ᱾ ᱦᱮᱸ, ᱢᱟ ᱧᱮᱞ ᱯᱮ᱾ ᱴᱷᱤᱠ᱾ ᱢᱩᱰᱞᱤ ᱢᱤᱥᱚᱱ ᱫᱚᱠᱚ ᱪᱟᱞᱟᱜ ᱜᱮᱭᱟ, ᱪᱟᱞᱟᱜ ᱜᱮᱭᱟ ᱠᱚ᱾ ᱟᱨ ᱯᱨᱟᱭᱤᱡᱽ ᱡᱤᱛᱟᱹᱣ ᱠᱟᱛᱮ, ᱯᱨᱟᱭᱤᱡᱽ ᱦᱟᱛᱟᱣ ᱠᱟᱛᱮ ᱠᱚ ᱦᱤᱡᱩᱜᱼᱟ᱾ ᱱᱩᱠᱩ ᱛᱟᱞᱮ ᱧᱮᱧᱮᱞᱤᱭᱟᱹ ᱵᱚᱭᱦᱟ ᱠᱚᱫᱚ᱾ ᱟᱹᱰᱤ ᱨᱟᱸᱜᱟᱣ ᱵᱮᱸᱜᱮᱫ ᱠᱟᱱ᱾ ᱟᱹᱰᱤ ᱢᱩᱥᱠᱤᱞ ᱠᱚ ᱜᱮᱭᱟ᱾ ᱤᱧ ᱜᱮ ᱨᱟᱸᱜᱟᱣ ᱜᱮᱵᱮᱱ ᱧᱮᱞᱤᱧ ᱠᱟᱱᱟ ᱥᱮ ᱱᱩᱠᱩ ᱵᱮᱱ ᱨᱟᱸᱜᱟᱣ ᱠᱟᱱᱟ? ᱟᱨ ᱱᱩᱠᱩ ᱴᱟᱜ, ᱱᱩᱠᱩ ᱟᱹᱰᱤ ᱢᱚᱡᱽ ᱨᱟᱹᱥᱠᱟᱹ ᱜᱮ, ᱟᱹᱰᱤ ᱢᱚᱡᱽ ᱨᱟᱹᱥᱠᱟᱹ ᱜᱮ᱾ ᱟᱦᱟ᱾ ᱚᱠᱟ ᱠᱚᱨᱮᱱ ᱠᱚ ᱫᱟᱫᱟ ᱠᱟᱱᱟ ᱠᱚ? ᱚᱠᱟ ᱠᱚᱨᱮᱱ ᱠᱚ? ᱱᱚᱣᱟ ᱠᱚᱨᱮᱱ ᱜᱮ ᱵᱟᱝ? ᱟᱹᱰᱤ ᱡᱷᱟᱹᱞ ᱠᱚᱨᱮᱱ ᱢᱮᱱᱟᱜ ᱯᱮᱭᱟ ᱱᱚᱣᱟ ᱟᱰᱮ ᱯᱟᱥᱮ ᱨᱮᱱ ᱦᱚᱸ ᱵᱟᱝ? ᱟᱹᱰᱤ ᱢᱚᱡᱽ, ᱟᱹᱰᱤ ᱨᱟᱹᱥᱠᱟᱹ ᱜᱮ᱾ ᱥᱟᱹᱨᱤᱜᱮ ᱵᱚᱭᱦᱟ ᱠᱚ, ᱟᱹᱰᱤ ᱡᱷᱟᱹᱞ ᱡᱷᱟᱹᱞ ᱱᱚᱰᱮ ᱠᱚ ᱦᱤᱡᱩᱜ ᱠᱟᱱᱟ ᱯᱟᱲᱦᱟᱜ ᱞᱟᱹᱜᱤᱫ, ᱟᱨ ᱟᱹᱰᱤ ᱢᱚᱡᱽ ᱫᱩᱲᱩᱵ ᱡᱤᱨᱟᱹᱣ ᱠᱟᱱᱟ ᱠᱚ, ᱧᱮᱞᱮᱫ ᱠᱟᱱᱟ ᱠᱚ᱾ ᱟᱫᱚ ᱚᱱᱟ ᱱᱚᱨᱢᱟᱞ ᱧᱚᱜ ᱜᱮ ᱧᱮᱞᱮᱫ ᱠᱚᱣᱟ ᱥᱮ, ᱤᱧ ᱫᱚ ᱵᱷᱟᱹᱲᱩᱣᱟᱹ ᱜᱮᱯᱮ ᱢᱤᱛᱟᱹᱧᱟ, ᱛᱚ ᱚᱱᱠᱟ ᱜᱤᱧ ᱜᱟᱞᱢᱟᱨᱟᱣ, ᱜᱟᱞᱢᱟᱨᱟᱣ ᱜᱮ ᱚᱱᱠᱟᱱ ᱜᱤᱧ, ᱴᱷᱤᱠ ᱜᱮᱭᱟ, ᱟᱹᱰᱤ ᱢᱚᱡᱽ ᱜᱮ, ᱟᱹᱰᱤ ᱢᱚᱡᱽ ᱜᱮ ᱱᱩᱠᱩ ᱥᱟᱞᱟᱜ ᱜᱟᱞᱢᱟᱨᱟᱣ ᱠᱟᱛᱮ ᱤᱧ ᱵᱩᱡᱽ ᱮᱫᱟ᱾ ᱟᱨ ᱟᱨᱦᱚᱸ ᱱᱚᱝᱠᱟ ᱜᱮ ᱡᱚᱠᱷᱮᱡ ᱡᱚᱠᱷᱮᱡ ᱨᱮ ᱧᱟᱯᱟᱢ ᱦᱚᱪᱚ ᱯᱮᱭᱟ ᱱᱩᱠᱩ ᱫᱟᱫᱟ ᱛᱟᱠᱚ ᱥᱚᱸᱜᱮ᱾ ᱤᱧ ᱫᱚ ᱱᱩᱠᱩ ᱵᱟᱜᱟᱞ ᱨᱮᱜᱮ ᱠᱩᱰᱟᱹᱢ ᱚᱲᱟᱜ ᱨᱮᱜᱮᱧ ᱛᱟᱦᱮᱱ ᱠᱟᱱᱟ᱾ ᱟᱹᱰᱤ ᱠᱩᱰᱟᱹᱢ ᱫᱚ ᱵᱟᱝ, ᱴᱷᱤᱠ ᱜᱮᱭᱟ, ᱠᱩᱰᱟᱹᱢ ᱫᱚ ᱠᱩᱰᱟᱹᱢ ᱜᱮ, ᱟᱨ ᱠᱩᱰᱟᱹᱢ ᱦᱚᱸ ᱪᱮᱫ ᱮᱢ ᱢᱮᱱᱟ, ᱡᱷᱟᱹᱞ ᱫᱚ ᱡᱷᱟᱹᱞ ᱧᱚᱜ ᱜᱮ᱾ ᱟᱫᱚ ᱛᱮᱦᱮᱧ ᱫᱚ ᱦᱮᱡ ᱦᱩᱭ ᱠᱟᱱᱟ, ᱮᱱᱮ ᱛᱷᱚᱲᱟ ᱜᱟᱱ ᱱᱩᱠᱩ ᱥᱟᱶ ᱛᱮᱦᱚᱸ ᱜᱟᱞᱢᱟᱨᱟᱣ ᱡᱟᱹᱨᱩᱲ ᱜᱮᱭᱟ᱾ ᱟᱫᱚ ᱱᱩᱠᱩ ᱫᱚᱠᱚ ᱜᱟᱛᱮᱜ ᱠᱟᱱᱟ, ᱯᱨᱮᱠᱴᱤᱥ ᱫᱟᱠᱚ ᱜᱟᱯᱟ ᱞᱟᱹᱜᱤᱫ ᱛᱮ, ᱜᱟᱯᱟ ᱠᱚ ᱪᱟᱞᱟᱜ ᱞᱟᱹᱜᱤᱫ᱾ ᱟᱨ ᱜᱟᱯᱟ ᱠᱚ ᱪᱟᱞᱟᱜᱼᱟ ᱢᱩᱱᱰᱨᱤ ᱢᱤᱥᱚᱱ ᱛᱮ, ᱢᱩᱱᱰᱨᱤ ᱢᱤᱥᱚᱱ᱾ ᱟᱫᱚ ᱚᱸᱰᱮ ᱠᱷᱚᱡ ᱯᱨᱟᱭᱤᱡᱽ ᱠᱚ ᱟᱹᱜᱩᱭᱟ ᱯᱟᱥᱮᱡ, ᱤᱧ ᱢᱮᱱᱟ, ᱩᱱᱠᱩᱣᱟᱜ ᱜᱟᱛᱮ ᱧᱮᱞ ᱛᱮᱜᱤᱧ ᱵᱩᱡᱽ ᱫᱟ᱾ ᱪᱮᱫᱟᱜ ᱡᱮ ᱫᱷᱩᱲᱤ ᱚᱴᱟᱝᱚᱜ ᱠᱟᱱᱟ, ᱫᱷᱤᱨᱤ ᱚᱴᱟᱝᱚᱜ ᱠᱟᱱᱟ ᱟᱨ ᱦᱚᱲ ᱦᱚᱸᱠᱚ ᱚᱴᱟᱝᱚᱜ ᱠᱟᱱᱟ᱾ ᱟᱫᱚ ᱚᱱᱟᱛᱮᱧ ᱵᱩᱡᱷᱟᱹᱣ ᱧᱟᱢ ᱮᱫᱟ ᱡᱮ ᱵᱚᱞᱮ ᱜᱟᱯᱟ ᱫᱚ ᱯᱨᱟᱭᱤᱡᱽ ᱟᱹᱜᱩ ᱠᱟᱛᱮ ᱠᱚ ᱦᱤᱡᱩᱜᱼᱟ᱾ ᱟᱫᱚ ᱜᱟᱯᱟ ᱦᱟᱸᱜ ᱞᱟᱹᱭ ᱟᱯᱮᱭᱟ ᱡᱮ ᱵᱚᱞᱮ ᱯᱨᱟᱭᱤᱡᱽ ᱠᱚ ᱟᱹᱜᱩ ᱠᱮᱫᱟ ᱥᱮ ᱵᱟᱠᱚ ᱟᱹᱜᱩ ᱠᱮᱫᱟ᱾ ᱜᱟᱛᱮ ᱠᱚ, ᱯᱷᱟᱭᱱᱟᱞᱤ ᱜᱤᱫᱽᱨᱟᱹ ᱠᱚ ᱥᱟᱶ ᱜᱟᱛᱮ ᱵᱷᱟᱜᱟᱣ ᱦᱩᱭᱱᱟ ᱟᱨ ᱜᱷᱟᱱᱴᱤ ᱠᱚ ᱨᱩ ᱠᱮᱫᱟ᱾ ᱱᱤᱛᱚᱜ ᱫᱚ ᱦᱳᱥᱴᱮᱞ ᱥᱮᱫ ᱠᱚ ᱢᱚᱦᱰᱟᱭᱮᱱᱟ, ᱤᱧ ᱦᱚᱸ ᱚᱲᱟᱜ ᱟᱯᱱᱟᱨ ᱥᱮᱫ ᱢᱚᱦᱰᱟ, ᱚᱲᱟᱜ ᱥᱮᱫ ᱢᱚᱦᱰᱟᱜᱼᱟ, ᱴᱷᱤᱠ ᱜᱮᱭᱟ᱾ ᱛᱚ ᱵᱚᱭᱦᱟ ᱠᱚ, ᱞᱟᱥᱴ ᱨᱮ ᱱᱚᱣᱟ ᱠᱟᱛᱷᱟ ᱢᱮᱱᱟᱜᱼᱟ ᱡᱮ ᱵᱚᱞᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱨᱮ ᱞᱟᱹᱭ ᱯᱮ, ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱚᱱᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱟᱨ ᱡᱮᱢᱚᱱ ᱱᱳᱴᱤᱯᱷᱤᱠᱮᱥᱚᱱ ᱟᱯᱮ ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ, ᱟᱨ ᱵᱷᱤᱰᱤᱭᱳ ᱯᱮ ᱧᱮᱞ ᱫᱟᱲᱮᱭᱟᱜᱼᱟ᱾ ᱟᱭᱢᱟ ᱥᱟᱨᱦᱟᱣ, ᱴᱟᱴᱟ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾